ᱵᱩᱰᱷᱤᱭᱮᱱᱟᱢ, ᱦᱟᱺᱰᱤ ᱯᱟᱹᱣᱨᱟᱹ ᱧᱩ ᱠᱟᱛᱮ ᱛᱷᱚᱲᱟ ᱜᱚᱲᱚᱢ ᱜᱤᱫᱽᱨᱟᱹ ᱛᱮᱠᱚ ᱥᱮᱨᱮᱧ ᱵᱟᱲᱟ ᱟᱠᱚ ᱢᱮ ᱡᱟᱜᱮ᱾ ᱟᱫᱚ ᱵᱟᱝ, ᱜᱟᱲ ᱯᱟᱠᱟᱢ ᱮᱦᱚᱵ ᱵᱟᱲᱟ ᱠᱟᱫᱟ᱾ ᱟᱢ ᱞᱮᱠᱟᱱ ᱥᱳᱥᱟᱞ ᱣᱟᱨᱠᱟᱨ ᱵᱟᱝ ᱟᱞᱮ ᱵᱟᱝ ᱫᱚᱨᱠᱟᱨ ᱞᱮᱭᱟ᱾ जब तक सबूत ना हो, तब तक हम लोग किसी को भी आरोपी साबित नहीं कह सकते। ᱡᱚᱦᱟᱨ ᱜᱮ ᱜᱟᱛᱮ ᱠᱚ, BH production ᱨᱮᱱᱟᱜ ᱵᱞᱚᱜ ᱣᱤᱛᱷ ᱵᱟᱵᱩ ᱭᱩᱴᱤᱭᱩᱵ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢ ᱮᱫ ᱯᱮᱭᱟ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱝᱵᱚᱱ ᱡᱚᱯᱲᱟᱣ ᱫᱟᱲᱮᱭᱟᱜ ᱠᱟᱱᱟ, ᱩᱱᱠᱩ ᱴᱷᱮᱱ ᱟᱨᱫᱟᱥ ᱨᱮᱱᱟᱜ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱟᱹᱫᱤᱵᱟᱹᱥᱤ ᱥᱟᱱᱛᱟᱲ ᱠᱚᱣᱟᱜ ᱥᱚᱨᱦᱟᱭ ᱵᱟᱵᱚᱫ ᱛᱮ ᱟᱭᱢᱟ ᱞᱮᱠᱟᱱ ᱠᱟᱛᱷᱟ ᱜᱟᱞᱚᱪᱚᱜ ᱠᱟᱱᱟ, ᱡᱟᱦᱟᱸ ᱫᱚ ᱨᱚᱡᱽᱱᱤ ᱢᱩᱨᱢᱩ ᱡᱟᱦᱟᱸ ᱟᱭᱟᱜ ᱯᱷᱮᱥᱵᱩᱠ ᱯᱮᱡᱽ ᱨᱮ ᱪᱮᱫ ᱮ ᱯᱳᱥᱴ ᱞᱮᱫ ᱛᱮ ᱱᱩᱱᱟᱹᱜ ᱜᱟᱞᱚᱪ ᱦᱩᱭᱩᱜ ᱠᱟᱱᱟ ᱡᱮ ᱟᱹᱫᱤᱵᱟᱹᱥᱤ ᱥᱚᱢᱟᱡᱽ ᱠᱷᱚᱱ ᱦᱚᱸ ᱢᱟᱱᱮ ᱵᱟᱨᱦᱮ ᱡᱟᱦᱟᱸ ᱫᱚ ᱪᱷᱟᱹᱛᱤᱠ ᱡᱟᱹᱛᱤ ᱠᱚ ᱢᱩᱫᱽᱨᱮ ᱜᱟᱞᱚᱪᱚᱜ ᱠᱟᱱᱟ ᱡᱮ ᱵᱟᱥ ᱥᱴᱮᱱᱰ, ᱨᱮᱞ ᱥᱴᱮᱥᱚᱱ, ᱢᱟᱱᱮ ᱡᱟᱦᱟᱸ ᱛᱮᱜᱮ ᱦᱤᱡᱩᱜ ᱪᱟᱞᱟᱜ ᱦᱚᱨ ᱨᱮ ᱥᱟᱱᱛᱟᱲ ᱠᱚᱣᱟᱜ ᱚᱱᱟ ᱥᱚᱨᱦᱟᱭ ᱯᱚᱨᱚᱵᱽ ᱧᱩᱛᱩᱢ ᱛᱮ ᱜᱟᱞᱚᱪᱚᱜ ᱠᱟᱱᱟ᱾ ᱵᱟᱝᱢᱟ ᱵᱚᱞᱮ ᱡᱮ ᱩᱱᱠᱩ ᱴᱷᱮᱱ ᱱᱚᱝᱠᱟ ᱠᱟᱛᱷᱟ ᱟᱸᱡᱚᱢᱚᱜ ᱠᱟᱱᱟ ᱡᱮ ᱟᱞᱮ ᱵᱟᱞᱮ ᱵᱟᱰᱟᱭ ᱠᱟᱱ ᱛᱟᱦᱮᱱᱟ ᱡᱮ ᱟᱹᱫᱤᱵᱟᱹᱥᱤ ᱥᱟᱱᱛᱟᱲ ᱠᱚᱣᱟᱜ ᱥᱚᱨᱦᱟᱭ ᱨᱮ ᱱᱩᱠᱩ ᱛᱤᱨᱞᱟᱹ ᱠᱚ ᱪᱮᱛᱟᱱ ᱨᱮ ᱱᱚᱝᱠᱟ ᱵᱮᱵᱟᱹᱲᱤᱡ ᱵᱮᱵᱚᱦᱟᱨ ᱦᱩᱭᱩᱜᱼᱟ᱾ ᱛᱮ ᱱᱤᱛᱚᱜ ᱡᱟᱦᱟᱸ ᱧᱮᱞᱚᱜ ᱠᱟᱱᱟ ᱡᱮ ᱯᱷᱮᱥᱵᱩᱠ ᱠᱷᱚᱱ ᱦᱚᱸ ᱵᱟᱹᱲᱛᱤ ᱵᱟᱨᱦᱮ ᱨᱮ ᱜᱟᱞᱚᱪ ᱦᱩᱭᱩᱜ ᱠᱟᱱᱟ᱾ ᱥᱟᱱᱛᱟᱲᱤ ᱭᱩᱴᱤᱭᱩᱵᱟᱨ ᱠᱚᱦᱚᱸ ᱪᱮᱫ ᱠᱚ ᱢᱮᱱ ᱞᱮᱫᱟ, ᱚᱱᱟ ᱠᱚᱦᱚᱸ ᱵᱚᱱ ᱟᱸᱡᱚᱢᱟ᱾ ᱥᱚᱢᱟᱡᱽ ᱥᱮᱵᱤ ᱟᱨ ᱥᱟᱱᱛᱟᱲ ᱥᱚᱢᱟᱡᱽ ᱨᱮᱱ ᱦᱚᱲ ᱠᱚ ᱪᱮᱫ ᱠᱚ ᱢᱮᱱᱮᱫ ᱠᱟᱱᱟ, ᱚᱱᱟ ᱵᱚᱱ ᱟᱸᱡᱚᱢ ᱧᱟᱢᱟ᱾ ᱨᱚᱡᱽᱱᱤ ᱢᱮᱢ ᱵᱟᱝ ᱵᱚᱞᱮ ᱥᱳᱥᱟᱞ ᱣᱟᱨᱠᱟᱨ ᱠᱟᱱᱟᱭ᱾ ᱡᱩᱫᱤ ᱥᱳᱥᱟᱞ ᱣᱟᱨᱠᱟᱨ ᱠᱟᱱ ᱠᱷᱟᱱᱮ, ᱡᱮ ᱢᱟᱲᱟᱝ ᱨᱮ ᱚᱱᱟ ᱥᱴᱮᱯ ᱦᱟᱛᱟᱣ ᱫᱚᱨᱠᱟᱨ ᱛᱟᱦᱮᱸ ᱠᱟᱱ ᱛᱟᱭᱟ ᱡᱮ SP college ᱨᱮᱱ ᱯᱟᱹᱴᱷᱩᱣᱟᱹ ᱜᱟᱶᱛᱟ ᱠᱚ ᱥᱟᱶᱛᱮ ᱜᱟᱞᱢᱟᱨᱟᱣ ᱠᱟᱛᱮ, ᱫᱩᱲᱩᱵ ᱠᱟᱛᱮ ᱜᱟᱞᱢᱟᱨᱟᱣ ᱩᱪᱤᱛ ᱛᱟᱦᱮᱸ ᱠᱟᱱ ᱛᱟᱭᱟ ᱡᱮ ᱯᱷᱮᱥᱵᱩᱠ ᱯᱮᱡᱽ ᱨᱮ ᱯᱳᱥᱴ ᱢᱟᱱᱮ ᱟᱢᱟᱜ ᱱᱤᱡᱮᱨᱟᱜ ᱦᱚᱸ ᱵᱚᱫᱱᱟᱢ, ᱥᱟᱱᱛᱟᱲ ᱥᱚᱢᱟᱡᱽ ᱨᱮᱭᱟᱜ ᱦᱚᱸ ᱵᱚᱫᱱᱟᱢ, ᱟᱨ ᱠᱷᱟᱹᱞᱤ ᱠᱷᱟᱹᱞᱤ ᱱᱤᱡᱮᱨ ᱦᱚᱲ ᱠᱚ ᱢᱩᱫᱽᱨᱮ ᱠᱟᱹᱭᱡᱟᱹ ᱠᱷᱟᱹᱯᱟᱹᱨᱤ ᱡᱟᱱᱟᱢ ᱨᱮᱱᱟᱜ᱾ ᱛᱚᱵᱮ ᱱᱚᱝᱠᱟᱱᱟᱜ ᱜᱷᱚᱴᱚᱱᱟ ᱡᱮ ᱯᱷᱮᱥᱵᱩᱠ ᱨᱮ ᱥᱮ ᱭᱩᱴᱤᱭᱩᱵ ᱨᱮ ᱟᱭᱢᱟ ᱞᱮᱠᱟᱱ ᱠᱟᱛᱷᱟ ᱜᱟᱞᱚᱪᱚᱜ ᱠᱟᱱᱟ ᱡᱮ ᱟᱨ ᱥᱟᱱᱛᱟᱲ ᱟᱨ ᱭᱩᱴᱤᱭᱩᱵᱟᱨ ᱠᱚ ᱟᱭᱢᱟ ᱞᱮᱠᱟᱱ ᱵᱷᱤᱰᱤᱭᱳ ᱠᱚ ᱵᱮᱱᱟᱣ ᱠᱟᱜᱼᱟ᱾ ᱛᱚᱵᱮ ᱪᱚᱞᱚ ᱵᱚᱱ ᱧᱮᱞ ᱠᱟᱜ ᱜᱮ ᱩᱱᱠᱩ ᱥᱟᱱᱛᱟᱲ ᱭᱩᱴᱤᱭᱩᱵᱟᱨ ᱠᱚ ᱪᱮᱫ ᱠᱚ ᱢᱮᱱ ᱠᱮᱫᱟ ᱥᱮ ᱥᱟᱱᱛᱟᱲ ᱥᱚᱢᱟᱡᱽ ᱨᱮᱱ ᱥᱚᱢᱟᱡᱽ ᱥᱮᱵᱤ ᱠᱚ ᱪᱮᱫ ᱠᱚ ᱢᱮᱱ ᱠᱮᱫᱟ, ᱩᱱᱠᱩᱣᱟᱜ ᱠᱟᱛᱷᱟ ᱵᱚᱱ ᱟᱸᱡᱚᱢ ᱧᱚᱜᱟ᱾ ᱟᱨ ᱵᱟᱨᱦᱮ ᱠᱷᱚᱱ ᱦᱚᱸ ᱪᱮᱫ ᱠᱚ ᱢᱮᱱ ᱠᱮᱫᱟ, ᱩᱱᱠᱩᱣᱟᱜ ᱠᱟᱛᱷᱟ ᱵᱚᱱ ᱟᱸᱡᱚᱢ ᱧᱚᱜᱟ᱾ ᱛᱚᱵᱮ ᱪᱚᱞᱚ ᱵᱚᱱ ᱧᱮᱞ ᱠᱟᱜ᱾ ᱥᱟᱱᱛᱟᱲ ᱭᱩᱴᱤᱭᱩᱵᱟᱨ ᱠᱚ ᱢᱩᱫᱽᱨᱮ ᱞᱩᱨᱩ ᱜᱟᱭ ᱭᱩᱴᱤᱭᱩᱵᱟᱨ ᱪᱮᱫ ᱮ ᱢᱮᱱ ᱠᱮᱫᱟ, ᱩᱱᱤᱭᱟᱜ ᱠᱟᱛᱷᱟ ᱵᱚᱱ ᱟᱸᱡᱚᱢ ᱠᱟᱜ ᱜᱮ ᱱᱟᱥᱮᱱᱟᱜ᱾ ᱥᱟᱯᱳᱡᱽ ᱠᱟᱫᱟ ᱡᱩᱫᱤ ᱥᱚᱢᱟᱡᱽ ᱥᱩᱥᱟᱹᱨᱤᱭᱟᱹᱢ ᱦᱩᱭ ᱠᱚᱜᱼᱟ, ᱛᱟᱦᱚᱞᱮ ᱢᱚᱦᱟᱛᱢᱟ ᱜᱟᱱᱫᱷᱤ, ᱱᱮᱛᱟᱡᱤ ᱥᱩᱵᱷᱟᱥ ᱪᱚᱱᱫᱨᱚ ᱵᱚᱥᱩ, ᱱᱩᱠᱩ ᱫᱚ ᱤᱝᱨᱮᱡᱽ ᱥᱟᱶ ᱞᱟᱹᱲᱦᱟᱹᱭ ᱠᱟᱛᱮ ᱫᱚ ᱫᱤᱥᱚᱢ ᱫᱚ ᱵᱟᱠᱚ ᱵᱟᱧᱪᱟᱣ ᱠᱮᱭᱟ᱾ ᱱᱚᱝᱠᱟ ᱜᱮ ᱯᱷᱮᱥᱵᱩᱠ ᱨᱮᱠᱚ ᱯᱳᱥᱴ ᱠᱮᱭᱟ ᱟᱨ ᱥᱚᱢᱟᱡᱽ ᱥᱩᱫᱷᱨᱟᱹᱣ ᱠᱚᱜᱼᱟ᱾ ᱜᱟᱸᱡᱟ ᱧᱩ ᱠᱟᱛᱮ ᱴᱤᱪᱟᱨ ᱦᱩᱭ ᱠᱟᱱᱟ ᱥᱮ ᱴᱤᱪᱟᱨ ᱦᱩᱭ ᱵᱟᱲᱟ ᱠᱟᱛᱮ ᱜᱟᱸᱡᱟ ᱧᱩ ᱠᱟᱛᱮ ᱫᱟᱹᱲ ᱢᱟᱨᱟᱣ ᱠᱟᱱᱟ, ᱵᱟᱲᱟᱭ ᱦᱚᱪᱚᱧᱟᱢ ᱯᱮ᱾ ᱵᱩᱰᱷᱤ ᱱᱟᱢ, ᱦᱟᱺᱰᱤ ᱯᱟᱹᱣᱨᱟᱹ ᱧᱩ ᱠᱟᱛᱮ ᱛᱷᱚᱲᱟ ᱜᱚᱲᱚᱢ ᱜᱤᱫᱽᱨᱟᱹ ᱠᱚ ᱥᱮᱨᱮᱧ ᱵᱟᱲᱟ ᱟᱠᱚ ᱢᱮ ᱡᱟᱜᱮ, ᱟᱫᱚ ᱵᱟᱝ ᱜᱟᱲ ᱯᱟᱠᱟᱢ ᱮᱢ ᱮᱦᱚᱵ ᱵᱟᱲᱟ ᱠᱟᱫᱟ᱾ ᱟᱢ ᱞᱮᱠᱟᱱ ᱥᱳᱥᱟᱞ ᱣᱟᱨᱠᱟᱨ ᱵᱟᱝ ᱟᱞᱮ ᱵᱟᱝ ᱫᱚᱨᱠᱟᱨ᱾ ᱟᱨ ᱡᱮ ᱥᱚᱨᱮᱱ ᱪᱮᱫ ᱮ ᱢᱮᱱ ᱠᱟᱫᱟ, ᱩᱱᱤᱭᱟᱜ ᱠᱟᱛᱷᱟ ᱦᱚᱸ ᱱᱟᱥᱮ ᱵᱚᱱ ᱟᱸᱡᱚᱢ ᱧᱚᱜ ᱠᱟᱜ ᱜᱮ᱾ ᱡᱟᱹᱥᱛᱤ ᱵᱟᱞᱟ ᱠᱟᱛᱷᱟ ᱟᱢ ᱢᱮᱱᱫᱟ ᱥᱩᱱᱱᱮ ᱢᱮ ᱟ ᱨᱟᱦᱟ ᱦᱟᱭ, ᱢᱮᱫ ᱛᱮ ᱛᱷᱚᱨ ᱵᱟᱢ ᱧᱮᱞ ᱠᱟᱫᱟ, ᱢᱮᱫ ᱛᱮᱢ ᱧᱮᱞᱟ ᱛᱚ ᱨᱚᱲ ᱢᱮ᱾ ᱦᱟᱞᱟᱸᱠᱤ ᱵᱤᱥᱟᱞ ᱥᱚᱨᱮᱱ ᱪᱮᱫ ᱮ ᱢᱮᱱ ᱠᱟᱫᱟ, ᱩᱱᱤᱭᱟᱜ ᱦᱚᱸ ᱠᱟᱛᱷᱟ ᱵᱚᱱ ᱟᱸᱡᱚᱢ ᱧᱚᱜ ᱠᱟᱜ ᱜᱮ᱾ ᱨᱚᱡᱽᱱᱤ ᱢᱩᱨᱢᱩ ᱡᱟᱦᱟᱸ ᱟᱨᱳᱯ ᱮ ᱞᱟᱜᱟᱣ ᱠᱟᱜᱼᱟ ᱮᱥᱯᱤ ᱠᱚᱞᱮᱡᱽ ᱨᱮᱱ ᱠᱚᱲᱟ ᱠᱚ ᱩᱯᱚᱨ ᱨᱮ, ᱥᱮ ᱮᱥᱯᱤ ᱠᱚᱞᱮᱡᱽ ᱨᱮᱱᱟᱜ ᱡᱟᱦᱟᱸ ᱥᱚᱦᱨᱟᱭ ᱥᱟᱢᱟᱨᱳᱦ ᱨᱮ, ᱥᱮ ᱡᱟᱦᱟᱸ ᱮᱥᱯᱤ ᱠᱚᱞᱮᱡᱽ ᱨᱮ ᱡᱟᱦᱟᱸ ᱟᱨᱳᱯ ᱮ ᱞᱟᱜᱟᱣ ᱠᱟᱜᱼᱟ, ᱱᱚᱣᱟ ᱫᱚ ᱵᱤᱞᱠᱩᱞ ᱡᱷᱩᱴᱟ ᱟᱨᱳᱯ ᱠᱟᱱᱟ᱾ ᱟᱨᱦᱚᱸ ᱱᱤᱛᱚᱜ ᱨᱟᱥᱴᱨᱚ ᱥᱚᱝᱥᱛᱷᱟ ᱨᱮᱱ ᱥᱚᱢᱟᱡᱽ ᱥᱮᱵᱤ ᱡᱟᱦᱟᱸᱭ ᱫᱚ ᱵᱤᱴᱤᱭᱟᱹ ᱢᱩᱨᱢᱩ ᱪᱮᱫ ᱮ ᱢᱮᱱ ᱠᱟᱫᱟ, ᱩᱱᱤᱭᱟᱜ ᱠᱟᱛᱷᱟ ᱱᱟᱥᱮ ᱵᱚᱱ ᱟᱸᱡᱚᱢ ᱧᱚᱜ ᱠᱟᱜ ᱜᱮ᱾ हमारा फेसबुक फोरम है, इसमें ये चीज़ नहीं पोस्ट होना चाहिए। इसके लिए मतलब हमको लग रहा है कि एक वहाँ का जो मैनेजमेंट कमेटी है, वहाँ का जो आयोजन समिति है, उनसे बात करना चाहिए और आगे के दिनों में और कैसे हम लोग बेहतर ढंग से मनाएं, क्योंकि समाज का जो ये महत्वपूर्ण पर्व है सोहराय, और ये सभी लोग मनाते हैं। केवल अभी आदिवासी ही मना रहे हैं, ऐसा बात नहीं है, और भी समाज के लोग इसमें शामिल होते हैं। तो हम जितना शालीन से मनाएं, जितना और बेहतर से मनाएं, जितना हम उसमें एंजॉय करें अच्छे से, वो होना चाहिए। मेरा ᱡᱷᱩᱢᱱᱤ ᱥᱚᱨᱮᱱ ᱪᱮᱫ ᱮ ᱢᱮᱱ ᱠᱟᱫᱟ, ᱩᱱᱤᱭᱟᱜ ᱠᱟᱛᱷᱟ ᱢᱤᱫ ᱵᱟᱨ ᱵᱚᱱ ᱟᱸᱡᱚᱢ ᱠᱟᱜ ᱜᱮ᱾ ᱚᱠᱟ ᱴᱷᱮᱡ ᱛᱟᱠᱞᱤᱯ ᱮ ᱵᱩᱡᱷᱟᱹᱣ ᱠᱮᱫᱟ ᱟᱨ ᱚᱠᱚᱭᱮ ᱧᱮᱞ ᱧᱟᱢ ᱠᱮᱫ ᱠᱚᱣᱟ ᱡᱮ ᱮᱱᱮᱡ ᱮᱱᱮᱡ ᱛᱮ, ᱥᱮᱨᱮᱧ ᱥᱮᱨᱮᱧ ᱛᱮ ᱦᱟᱱᱛᱮ ᱱᱟᱛᱮ ᱠᱩᱲᱤ ᱜᱤᱫᱽᱨᱟᱹ ᱠᱚᱲᱟ ᱜᱤᱫᱽᱨᱟᱹ ᱜᱟᱡᱟᱲ ᱥᱮᱫ ᱵᱟᱝ ᱵᱟᱠᱚ ᱪᱟᱞᱟᱜ ᱠᱟᱱ, ᱵᱟᱝ ᱢᱟᱭ ᱧᱮᱞ ᱞᱮᱫ ᱠᱚᱣᱟ᱾ ᱪᱮᱫ ᱱᱚᱣᱟ ᱥᱟᱹᱨᱤ ᱠᱟᱛᱷᱟ ᱠᱟᱱᱟ? ᱱᱚᱣᱟᱭ ᱯᱩᱨᱩᱵ ᱫᱟᱲᱮᱭᱟᱜᱼᱟ? ᱯᱩᱨᱩᱵ ᱫᱟᱲᱮᱭᱟᱜ ᱠᱷᱟᱡ ᱢᱟᱭ ᱯᱩᱨᱩᱵ ᱢᱟ, ᱢᱮᱱᱠᱷᱟᱱ ᱱᱚᱣᱟ ᱟᱨᱳᱯ ᱱᱚᱣᱟ ᱥᱚᱢᱟᱡᱽ ᱨᱮ ᱟᱞᱚᱭ ᱜᱟᱸᱫᱟᱭ ᱢᱟ᱾ ᱟᱨᱦᱚᱸ ᱪᱷᱟᱛᱨᱚ ᱱᱮᱛᱟ ᱥᱮᱢᱫᱮᱵ ᱦᱮᱢᱵᱨᱚᱢ ᱪᱮᱫ ᱮ ᱢᱮᱱ ᱠᱟᱫᱟ, ᱩᱱᱤᱭᱟᱜ ᱠᱟᱛᱷᱟ ᱱᱟᱥᱮ ᱵᱚᱱ ᱟᱸᱡᱚᱢ ᱠᱟᱜ ᱜᱮ᱾ प्रेशर डाले, ये हम लोग बर्दाश्त करने वाले में नहीं है। हमारे जो छात्र के ऊपर जिस तरह से उन्होंने ब्लेम लगाया है, इसको छिपाने के लिए उन्होंने अलग-अलग हम लोग के ऊपर लगा रहा है। हम लोगों तो कहा कि उनको बोलिए जाकर के, आप यूनिवर्सिटी का दिन आपको काम करते हैं, वो उसका टीचर है, तो जाकर के यूनिवर्सिटी पता करे कौन लड़का हम लोग हैं कि नहीं है स्टूडेंट। हम तो बता रहे हैं, मैं आपका पीएचडी स्कॉलरशिप हूँ, मैं एक रिसर्च कर रहा हूँ। कि जो हम लोग आंखों से देखते हैं वो हो सकता है कि सच ना हो, हमें एक तरफ का दिख रहा हो। सकता है कि जो लड़का छेड़छाड़ कर रहा था या करते हुए दिखा, हो सकता है वो सच में ना कर रहा हो, या दोनों तरफ से हो रहा हो, या हो सकता है कि सच में हो रहा हो। ये तो आप अनुमान नहीं लगा सकते। जब तक सबूत ना हो तब तक हम लोग किसी को भी आरोपी साबित नहीं कह सकते। ᱟᱹᱫᱤᱵᱟᱹᱥᱤ ᱥᱟᱱᱛᱟᱲ ᱥᱚᱢᱟᱡᱽ ᱠᱷᱚᱱ ᱦᱚᱸ ᱵᱟᱦᱨᱮ ᱟᱭᱢᱟ ᱞᱮᱠᱟᱱ ᱠᱟᱛᱷᱟ ᱟᱭᱢᱟ ᱦᱚᱲ ᱠᱚ ᱢᱮᱱ ᱟᱠᱟᱫᱟ᱾ ᱛᱚᱵᱮ ᱪᱚᱞᱚ ᱵᱚᱱ ᱧᱮᱞ ᱠᱟᱜ ᱜᱮ, ᱚᱱᱠᱟᱱ ᱠᱚ ᱢᱤᱫ ᱵᱟᱨ ᱦᱚᱲᱟᱜ ᱵᱚᱱ ᱟᱸᱡᱚᱢ ᱠᱟᱜ ᱜᱮ᱾ ᱠᱚᱞᱯᱚᱱᱟ ᱡᱷᱟ ᱪᱮᱫ ᱮ ᱢᱮᱱ ᱮᱫᱟ? महिलाएं जहां भी बोलने लगी, उनकी आवाज को दबाने की कोशिश की गई। रजनी मुर्मू बहादुर है, उनकी आवाज बुलंद हो। ᱤᱱᱟᱹ ᱛᱟᱭᱚᱢ ᱥᱚᱥᱤ ᱠᱩᱥᱣᱟᱦᱟ ᱪᱮᱫ ᱮ ᱢᱮᱱ ᱟᱠᱟᱫᱟ, ᱩᱱᱤᱭᱟᱜ ᱠᱟᱛᱷᱟ ᱵᱚᱱ ᱟᱸᱡᱚᱢ ᱠᱟᱜ ᱜᱮ᱾ सामाजिक कुरीतियां या परंपराओं के नाम पर हो रहे गलत कार्यों के खिलाफ लिखने बोलने वाली महिलाओं को हमारे इस सो-कॉल्ड सभ्य समाज में बुरी महिलाएं माना जाता है, जिसे कुछ घटिया लोग समाज विरोधी नाम भी देते हैं। जया निगम ᱪᱮᱫ ᱢᱮᱱ ᱠᱟᱫᱟ ᱡᱮ रजनी मुर्मू के लिए जो लगातार फेसबुक पर आदिवासी समाज में औरतें और बदहाल स्थिति को उजागर करते हुए अपने लेखनी से अपने ही कम्युनिटी के पावरफुल मर्दों और उनका साथ देने वाली महिलाओं के साथ लोगों, महिलाओं से लोहा लेने का साहस कर रही है। ᱡᱟᱦᱟᱸᱢ ᱧᱮᱞ ᱠᱮᱫᱟ ᱥᱮᱢ ᱟᱸᱡᱚᱢ ᱠᱮᱫᱟ, ᱥᱚᱸᱜᱮ ᱥᱚᱸᱜᱮ ᱛᱮ ᱚᱱᱟ ᱥᱴᱮᱯ ᱦᱟᱛᱟᱣ ᱫᱚᱨᱠᱟᱨ ᱠᱟᱱ ᱛᱟᱢᱟ᱾ ᱛᱚᱵᱮ ᱱᱚᱣᱟ ᱜᱮ ᱤᱧᱟᱹᱜ ᱚᱯᱤᱱᱤᱭᱚᱱ ᱫᱚ ᱛᱟᱦᱮᱸ ᱠᱟᱱᱟ᱾ ᱛᱚᱵᱮ ᱱᱚᱣᱟ ᱨᱚᱡᱽᱱᱤ ᱢᱩᱨᱢᱩ ᱥᱟᱶᱛᱮ ᱮᱥᱯᱤ ᱠᱚᱞᱮᱡᱽ ᱯᱟᱹᱴᱷᱩᱣᱟᱹ ᱜᱟᱶᱛᱟ ᱠᱚ ᱥᱮ ᱚᱱᱟ ᱚᱸᱰᱮᱱᱟᱜ ᱥᱚᱦᱨᱟᱭ ᱢᱟᱱᱟᱣ ᱵᱟᱵᱚᱫ ᱛᱮ ᱡᱟᱦᱟᱸ ᱠᱚᱱᱴᱨᱳᱵᱷᱟᱨᱥᱤ ᱦᱩᱭᱩᱜ ᱠᱟᱱᱟ, ᱚᱱᱟ ᱡᱮᱱᱚ ᱩᱥᱟᱹᱨᱟ ᱪᱟᱵᱟᱜ ᱢᱟ, ᱱᱚᱣᱟ ᱜᱮ ᱟᱥ ᱤᱧ ᱫᱚᱦᱚᱭᱮᱫᱟ᱾ ᱢᱟ ᱛᱚᱵᱮ, ᱡᱚᱦᱟᱨ᱾